ᱪᱷᱚᱱᱪᱷᱚᱱᱤ, ᱮᱱᱟ ᱪᱷᱚᱱᱪᱷᱚᱱᱤ᱾ ᱢᱚᱡᱽ ᱛᱤᱧ ᱢᱮᱛᱟᱢ ᱠᱟᱱᱟ, ᱢᱚᱡᱽ ᱛᱤᱧ ᱢᱮᱛᱟᱢ ᱠᱟᱱᱟ, ᱥᱟᱱᱛᱟᱲ ᱪᱮᱛᱟᱱ ᱨᱮ ᱱᱚᱝᱠᱟ ᱟᱞᱚᱢ ᱨᱚᱲᱟ᱾ ᱪᱮᱫ ᱮᱢ ᱧᱟᱢ ᱠᱟᱜ ᱵᱚᱞᱮ, ᱦᱮᱸ? ᱪᱮᱫ ᱮᱢ ᱧᱟᱢ ᱠᱟᱜ ᱵᱚᱞᱮ? ᱟᱫᱷ ᱜᱷᱚᱱᱴᱟᱢ ᱞᱮᱴ ᱠᱟᱱᱛᱮ ᱚᱯᱷᱤᱥ ᱪᱟᱞᱟᱜ, ᱦᱮᱸ? 5 ᱢᱤᱱᱤᱴ ᱪᱟᱞᱟᱜ ᱞᱟᱜᱟᱣ ᱢᱟ ᱥᱮ ᱵᱟᱝ, ᱚᱱᱟ ᱟᱫᱷ ᱜᱷᱚᱱᱴᱟᱢ ᱞᱮᱴ ᱠᱟᱱᱛᱮ ᱚᱱᱟ ᱢᱟ ᱵᱚᱠᱛᱚ ᱵᱚᱞᱮ ᱧᱟᱢ ᱠᱟᱜ, ᱪᱮᱫ ᱵᱚᱞᱮᱢ ᱧᱟᱢ ᱠᱟᱜ? ᱱᱩᱱ ᱢᱟᱨᱟᱝ ᱨᱮᱞᱤ ᱦᱩᱭᱩᱜ ᱠᱟᱱᱟ, ᱜᱚᱴᱟ ᱦᱟᱣᱲᱟ ᱥᱮ ᱜᱚᱴᱟ ᱠᱳᱞᱠᱟᱛᱟ ᱨᱮ ᱦᱚᱲ ᱠᱚ ᱫᱩᱞ ᱫᱩᱞᱟᱹᱣ ᱪᱟᱵᱟᱣ ᱠᱟᱱᱟ, ᱟᱢᱟᱜ ᱞᱩᱛᱩᱨ ᱫᱚ ᱵᱟᱝ ᱵᱚᱞᱚ ᱠᱟᱱ ᱱᱤᱭᱟᱹ ᱠᱟᱛᱷᱟ ᱫᱚ ᱥᱮ ᱢᱮᱫ ᱛᱮ ᱵᱟᱢ ᱧᱮᱞ ᱠᱟᱱᱟ, ᱦᱮᱸ? ᱥᱟᱹᱨᱤ ᱜᱮ ᱜᱟᱭᱤᱥ, ᱱᱚᱝᱠᱟᱱ ᱯᱩᱨᱩᱫᱷᱩᱞ ᱥᱮ ᱦᱩᱞᱜᱟᱹᱨᱭᱟᱹ ᱧᱮᱞᱛᱮ ᱟᱹᱰᱤ ᱫᱩᱠ ᱵᱩᱡᱷᱟᱹᱜᱼᱟ᱾ ᱪᱮᱫᱟᱜ ᱥᱮ ᱱᱮᱛᱟᱨ ᱠᱷᱚᱱ ᱠᱚᱲᱟ ᱠᱩᱲᱤ ᱢᱟ ᱟᱵᱚ ᱞᱮᱠᱟᱱ ᱠᱚᱲᱟ ᱠᱩᱲᱤ ᱠᱚᱧ ᱞᱟᱹᱭᱟ, ᱛᱚ ᱵᱟᱹᱲᱛᱤ ᱠᱟᱭ ᱜᱮ ᱧᱮᱞᱟ ᱡᱮ ᱦᱟᱴ ᱯᱟᱛᱟ ᱢᱮᱞᱟ ᱴᱟᱺᱰᱤ ᱥᱮ ᱚᱨᱠᱮᱥᱴᱨᱟ ᱠᱚᱨᱮ ᱰᱟᱹᱵᱩᱝ ᱰᱟᱱᱥ ᱵᱚᱱ ᱢᱟᱛᱟᱣ ᱠᱟᱱᱟ᱾ ᱟᱨ ᱱᱚᱝᱠᱟᱱ ᱠᱚ ᱦᱚᱲ ᱡᱩᱫᱤ ᱱᱤᱛᱚᱜ ᱦᱚᱸ 80 ᱵᱚᱪᱷᱚᱨ ᱦᱩᱭ ᱠᱟᱛᱮ ᱱᱤᱛᱚᱜ ᱦᱚᱸ ᱦᱩᱞᱜᱟᱹᱨᱭᱟᱹ ᱱᱚᱝᱠᱟ ᱨᱟᱱᱤ ᱨᱟᱥᱢᱩᱱᱤ ᱨᱳᱰ ᱫᱷᱟᱹᱵᱤᱡ ᱱᱚᱜᱼᱚᱭ ᱨᱮᱞᱤ ᱨᱮ ᱛᱟᱲᱟᱢ ᱡᱚᱝ ᱠᱟᱱᱟ, ᱞᱟᱡᱟᱣ ᱵᱩᱡᱷᱟᱹᱜᱼᱟ ᱥᱮ ᱵᱟᱝ ᱞᱟᱹᱭ ᱯᱮ? ᱱᱩᱱᱟᱹᱜ ᱢᱟᱨᱟᱝ ᱢᱤᱫᱴᱮᱱ ᱟᱵᱚᱨᱮᱱ ᱯᱩᱨᱩᱫᱷᱩᱞ, ᱱᱤᱱᱟᱹᱜ ᱢᱟᱨᱟᱝ ᱢᱤᱫᱴᱮᱱ ᱯᱩᱨᱩᱫᱷᱩᱞ ᱦᱩᱞᱜᱟᱹᱨᱭᱟᱹ ᱥᱮ ᱵᱚᱱ ᱢᱮᱱᱟ, ᱛᱚ ᱱᱤᱛᱚᱜ ᱦᱚᱸ ᱱᱩᱭ ᱟᱭᱟᱜ ᱦᱚᱠ ᱟᱹᱭᱫᱟᱹᱨᱤ ᱞᱟᱹᱜᱤᱫ ᱞᱟᱹᱲᱦᱟᱹᱭ ᱠᱟᱱ ᱛᱟᱵᱚᱱᱟ ᱱᱤᱛᱚᱜ ᱦᱚᱸ᱾ ᱛᱚ ᱟᱵᱚ ᱞᱮᱠᱟᱱ ᱠᱚᱲᱟ ᱪᱮᱫ ᱵᱚᱱ ᱪᱤᱠᱟᱹᱭᱮᱫᱟ ᱛᱮᱦᱮᱧ? ᱪᱮᱫ ᱵᱚᱱ ᱪᱤᱠᱟᱹᱭᱮᱫᱟ? ᱞᱟᱡᱟᱜ ᱟᱵᱚᱱ ᱛᱚ, ᱦᱮᱸ ᱥᱮ ᱵᱟᱝ? ᱞᱟᱡᱟᱣ ᱡᱚᱝ ᱨᱮᱭᱟᱜ ᱠᱟᱛᱷᱟ ᱠᱟᱱ ᱜᱮᱭᱟ᱾ ᱱᱤᱛᱚᱜ ᱡᱩᱫᱤ ᱱᱩᱭ 80 ᱵᱚᱪᱷᱚᱨ ᱨᱮᱱ ᱢᱤᱫᱴᱮᱱ ᱯᱩᱨᱩᱫᱷᱩᱞ ᱡᱩᱫᱤ ᱱᱤᱛᱚᱜ ᱦᱚᱸ ᱡᱩᱫᱤ ᱟᱭᱟᱜ ᱦᱚᱠ ᱟᱹᱭᱫᱟᱹᱨᱤ ᱞᱟᱹᱜᱤᱫ ᱮ ᱞᱟᱹᱲᱦᱟᱹᱭ ᱠᱟᱱᱟ, ᱛᱚ ᱟᱵᱚ ᱪᱮᱫᱟᱜ ᱵᱟᱵᱚᱱ ᱫᱟᱲᱮᱭᱟᱜᱼᱟ? ᱪᱮᱫᱟᱜ ᱵᱟᱵᱚᱱ ᱫᱟᱲᱮᱭᱟᱜᱼᱟ? ᱛᱤᱱᱟᱹᱜ ᱫᱤᱱ ᱱᱚᱝᱠᱟ ᱫᱚᱵᱚᱱ ᱛᱟᱦᱮᱱᱟ? ᱫᱮᱞᱟ᱾ ᱦᱟᱭ ᱜᱟᱭᱤᱥ, ᱥᱟᱱᱟᱢ ᱠᱚ ᱥᱟᱹᱜᱩᱱ ᱥᱮᱛᱟᱜ ᱡᱚᱦᱟᱨ᱾ ᱤᱧ ᱜᱮ ᱥᱩᱫᱤᱯ ᱦᱮᱢᱵᱨᱚᱢ ᱟᱨ ᱯᱮ ᱧᱮᱞᱟ ᱥᱩᱫᱤᱯ ᱚᱯᱷᱤᱥᱤᱭᱟᱞ ᱵᱞᱚᱜ᱾ ᱟᱨ ᱛᱮᱦᱮᱧ ᱫᱚ ᱜᱟᱭᱤᱥ ᱵᱞᱚᱜ ᱫᱚ ᱵᱟᱵᱚᱱ ᱧᱮᱞᱟ, ᱛᱮᱦᱮᱧ ᱫᱚ ᱨᱳᱥᱴ ᱵᱷᱤᱰᱤᱭᱳ ᱵᱚᱱ ᱧᱮᱞᱟ, ᱱᱟᱥᱮᱭᱟᱜ ᱨᱳᱥᱴ ᱵᱚᱱ ᱧᱮᱞᱟ᱾ ᱢᱟ ᱵᱟᱹᱧ ᱵᱟᱲᱟᱭᱟ ᱩᱱᱟᱹᱜ, ᱡᱟᱥᱴ ᱤᱱᱟᱹᱜᱮ ᱛᱷᱚᱲᱟ ᱜᱟᱱ ᱨᱳᱥᱴ ᱞᱮᱠᱟ ᱵᱚᱱ ᱧᱮᱞᱟ᱾ ᱪᱚᱞᱚ, ᱟᱨ ᱛᱮᱦᱮᱧ ᱫᱚ ᱩᱱᱤ ᱦᱚᱲ ᱜᱮᱵᱚᱱ ᱨᱳᱥᱴ ᱮᱭᱟ, ᱦᱟᱹᱱᱤ ᱵᱚᱱ ᱧᱮᱞ ᱠᱟᱫᱮ, ᱢᱚᱞᱞᱤᱠᱟ ᱥᱚᱨᱮᱱ, ᱩᱱᱤ ᱥᱮ ᱨᱮᱞᱤ ᱨᱮ ᱵᱟᱵᱚᱱ ᱯᱟᱨᱚᱢ ᱦᱚᱪᱚᱣᱟᱭ ᱠᱟᱱ ᱛᱟᱦᱮᱸ ᱛᱮ, ᱥᱮ ᱟᱫᱷ ᱜᱷᱚᱱᱴᱟ ᱞᱮᱴ ᱞᱮᱱ ᱛᱮ ᱛᱤᱱᱟᱹᱜ ᱜᱟᱱᱮ ᱨᱚᱲ ᱠᱮᱫᱟ ᱥᱮ ᱛᱤᱱᱟᱹᱜ ᱜᱟᱱ ᱫᱩᱠ ᱵᱩᱡᱷᱟᱹᱣ ᱮᱱᱟ, ᱦᱚᱲ ᱦᱚᱯᱚᱱ ᱦᱩᱭ ᱠᱟᱛᱮ ᱚᱸᱰᱮ ᱟᱭᱟᱜ ᱰᱤᱭᱩᱴᱤ ᱜᱮ ᱞᱟᱹᱴᱩᱭᱮᱱ ᱛᱟᱭᱟ᱾ ᱦᱮᱸ ᱥᱮ, ᱫᱮᱞᱟ ᱵᱚᱱ ᱟᱨ ᱵᱚᱠ ᱵᱚᱠ ᱵᱟᱝ ᱠᱟᱛᱮ ᱚᱱᱟ ᱵᱷᱤᱰᱤᱭᱳ ᱛᱷᱚᱲᱟ ᱠᱞᱤᱯ ᱵᱚᱱ ᱧᱮᱞ ᱜᱮ, ᱛᱟᱨᱯᱚᱨᱮ ᱵᱚᱱ ᱨᱚᱲᱟ ᱥᱮ ᱵᱚᱱ ᱡᱟᱦᱟᱱᱟᱜ ᱵᱚᱱ ᱧᱮᱞᱟ᱾ चलो भाई, देखो अब मैं क्या करता हूँ। অবস্থা এইসব মিটিং এর জন্য তো আমাদের সব সমস্যা হয়ে আছে। আপনার ডিউটি আওয়ার কটা থেকে ছিল? 10টা থেকে। কতক্ষণ ধরে দাঁড়িয়ে আছেন? আমি তো আধ ঘন্টা ধরে দাঁড়িয়েছি। শুধু রাস্তা পেরোনোর জন্য? রাস্তা পেরোনোর জন্য, রাস্তা পেরোনো আমাদের কাজ শেষ। अच्छा, हमको सिखा रिया है। রাস্তা পেরোতে দিচ্ছে না, কতক্ষণ ডিউটি এখানে, 5 মিনিট আমাদের হেঁটে যেতে হবে। আপনার নামটা বলবেন? মল্লিকা সরেন। আচ্ছা। रुको ज़रा, सबर करो। ᱪᱷᱚᱱᱪᱷᱩᱱᱤ, ᱮᱱᱟ ᱪᱷᱚᱱᱪᱷᱩᱱᱤ᱾ ᱢᱚᱡᱽ ᱛᱮᱧ ᱢᱮᱛᱟᱢ ᱠᱟᱱᱟ, ᱢᱚᱡᱽ ᱛᱮᱧ ᱢᱮᱛᱟᱢ ᱠᱟᱱᱟ᱾ कौन है ये लोग? कहाँ से आते हैं ये? ᱥᱟᱱᱛᱟᱲ ᱪᱮᱛᱟᱱ ᱨᱮ ᱱᱚᱝᱠᱟ ᱟᱞᱚᱢ ᱨᱚᱲᱟ᱾ ᱪᱮᱫ ᱮᱢ ᱧᱟᱢ ᱠᱟᱜ ᱵᱚᱞᱮ, ᱦᱮᱸ? ᱪᱮᱫ ᱮᱢ ᱧᱟᱢ ᱠᱟᱜ ᱵᱚᱞᱮ? ᱟᱫᱷ ᱜᱷᱚᱱᱴᱟᱢ ᱞᱮᱴ ᱠᱟᱱᱛᱮ ᱚᱯᱷᱤᱥ ᱪᱟᱞᱟᱜ, ᱦᱮᱸ? 5 ᱢᱤᱱᱤᱴ ᱪᱟᱞᱟᱜ ᱞᱟᱜᱟᱣ ᱢᱟ ᱥᱮ ᱵᱟᱝ, ᱟᱫᱷ ᱜᱷᱚᱱᱴᱟᱢ ᱞᱮᱴ ᱠᱟᱱᱛᱮ ᱚᱱᱟ ᱢᱟ ᱵᱚᱠᱛᱚ ᱵᱚᱞᱮ ᱧᱟᱢ ᱛᱟᱢᱟ᱾ ᱪᱮᱫ ᱵᱚᱞᱮᱢ ᱧᱟᱢ ᱠᱟᱜ? ᱱᱩᱱ ᱢᱟᱨᱟᱝ ᱨᱮᱞᱤ ᱦᱩᱭᱩᱜ ᱠᱟᱱᱟ, ᱜᱚᱴᱟ ᱦᱟᱣᱲᱟ ᱥᱮ ᱜᱚᱴᱟ ᱠᱳᱞᱠᱟᱛᱟ ᱨᱮ ᱦᱚᱲ ᱠᱚ ᱫᱩᱞᱫᱩᱞᱟᱹᱣ ᱪᱟᱵᱟᱣ ᱠᱟᱱᱟ᱾ ᱟᱢᱟᱜ ᱞᱩᱛᱩᱨ ᱫᱚ ᱵᱟᱝ ᱵᱚᱞᱚ ᱠᱟᱜ ᱢᱮ ᱱᱤᱭᱟᱹ ᱠᱟᱛᱷᱟ ᱫᱚ, ᱥᱮ ᱢᱮᱫ ᱛᱮ ᱵᱟᱢ ᱧᱮᱞ ᱠᱟᱱᱟ, ᱦᱮᱸ? ᱪᱮᱫ ᱮᱢ ᱪᱤᱠᱟᱹᱭᱫᱟ ᱵᱚᱞᱮ ᱚᱸᱰᱮ ᱫᱚ ᱟᱢ ᱫᱚ, ᱦᱮᱸ? ᱟᱨ ᱥᱟᱱᱛᱟᱲ ᱦᱩᱭ ᱠᱟᱛᱮ ᱵᱟᱪᱚ ᱢᱚᱱᱮᱜ ᱠᱟᱱ ᱡᱮ ᱵᱟᱝ ᱱᱤᱭᱟᱹ ᱨᱮ ᱥᱮᱞᱮᱫᱚᱜ ᱛᱷᱚᱲᱟ ᱜᱟᱱ ᱫᱚ᱾ ᱥᱟᱱᱛᱟᱲ ᱠᱟᱱᱟ ᱟᱢ ᱥᱮᱢ ᱪᱤᱞᱤ ᱢᱟᱹᱡᱩ ᱠᱟᱱᱟ? ᱪᱷᱩᱱᱪᱷᱩᱱᱤ ᱠᱟᱱᱟ, ᱯᱮᱴ ᱨᱮ ᱠᱩᱪᱟᱹ ᱢᱮᱭᱟ, ᱪᱮᱫ ᱮᱢ ᱧᱟᱢ ᱠᱟᱜᱼᱟ? ᱨᱮᱞᱤ ᱨᱮ ᱱᱚᱝᱠᱟ ᱵᱚᱠᱛᱚᱵᱚ, ᱪᱮᱫ ᱵᱚᱞᱮᱢ ᱧᱟᱢ ᱠᱟᱜᱼᱟ? ᱡᱩᱫᱤ ᱞᱮ ᱥᱮᱸᱫᱽᱨᱟ ᱧᱟᱢ ᱠᱮᱭᱟ, ᱞᱮ ᱥᱮᱸᱫᱽᱨᱟ ᱧᱟᱢ ᱞᱮ ᱠᱩᱴᱟᱹᱢ ᱜᱚᱡ ᱢᱮᱭᱟ ᱵᱤᱰᱷᱩ, ᱟᱲᱟᱝ ᱪᱷᱚᱱᱪᱷᱩᱱᱤ ᱠᱟᱱᱟᱭ᱾ ᱟᱫᱷ ᱜᱷᱚᱱᱴᱟ ᱫᱮᱨᱤ ᱠᱟᱱ ᱛᱮ ᱩᱱᱤᱭᱟᱜ ᱴᱟᱭᱤᱢ ᱢᱟᱭᱱᱟᱥᱚᱜ ᱠᱟᱱ ᱛᱟᱭᱟ᱾ ᱦᱚᱲ ᱩᱱ ᱜᱷᱟᱹᱲᱤᱡ ᱞᱮ ᱛᱟᱲᱟᱢ ᱟᱹᱜᱩᱭᱮᱫᱟ, ᱮ ᱵᱚᱞᱮ ᱪᱷᱩᱱᱪᱷᱩᱱᱤ, ᱱᱩᱭ ᱯᱩᱨᱩᱫᱷᱩᱞ ᱧᱮᱞᱮ ᱢᱮ, ᱱᱩᱭ ᱯᱩᱨᱩᱫᱷᱩᱞ ᱧᱮᱞᱮ ᱢᱮ ᱥᱮ ᱦᱩᱞᱜᱟᱹᱨᱤᱭᱟᱹ ᱧᱮᱞᱮ ᱢᱮ, ᱱᱤᱛᱚᱜ ᱦᱚᱸ 80 ᱵᱚᱪᱷᱚᱨ ᱵᱚᱭᱮᱥ ᱨᱮ ᱱᱤᱛᱚᱜ ᱦᱚᱸ ᱛᱟᱲᱟᱢ ᱡᱚᱝ ᱠᱟᱱᱟ᱾ ᱟᱨ ᱟᱢ ᱪᱮᱫ ᱮᱢ ᱪᱤᱠᱟᱹᱭᱮᱫᱟ? ᱦᱮᱸ, ᱟᱢ ᱪᱮᱫ ᱮᱢ ᱪᱤᱠᱟᱹᱭᱮᱫᱟ ᱱᱚᱰᱮ? ᱪᱮᱫ ᱮᱢ ᱪᱤᱠᱟᱹᱭᱮᱫᱟ? ᱱᱩᱭ ᱴᱷᱮᱱ ᱞᱟᱡᱟᱣ ᱡᱚᱝᱚᱜ ᱢᱮ, ᱱᱩᱭ ᱧᱮᱞ ᱠᱟᱛᱮ᱾ ᱱᱤᱛᱚᱜ ᱟᱭᱟᱜ ᱦᱚᱠ ᱟᱹᱭᱫᱟᱹᱨᱤ ᱧᱟᱢ ᱞᱟᱹᱜᱤᱫ ᱱᱤᱛᱚᱜ ᱦᱚᱸᱭ ᱨᱮᱞᱤ ᱡᱚᱝ ᱠᱟᱱᱟ, ᱨᱮᱞᱤ ᱨᱮ ᱛᱟᱲᱟᱢ ᱫᱟ ᱟᱭᱟᱜ ᱦᱚᱠ ᱟᱹᱭᱫᱟᱹᱨᱤ ᱧᱟᱢ ᱞᱟᱹᱜᱤᱫ ᱛᱮ᱾ ᱟᱢ ᱫᱚ ᱪᱮᱫ ᱟᱢ ᱵᱟᱝ ᱞᱟᱹᱜᱤᱫ ᱟᱢᱟ? ᱟᱢ ᱞᱟᱹᱜᱤᱫ ᱪᱮᱫ ᱞᱟᱹᱲᱦᱟᱹᱭ ᱠᱟᱱ ᱱᱩᱭ ᱢᱟ? ᱟᱢ ᱞᱟᱹᱜᱤᱫ ᱜᱮ ᱞᱟᱹᱲᱦᱟᱹᱭ ᱠᱟᱱᱟ ᱱᱩᱭ ᱫᱚ᱾ ᱟᱢᱟᱜ ᱮᱥᱴᱤ ᱵᱟᱝ ᱞᱟᱹᱠᱛᱤᱭᱟᱢ ᱠᱟᱱᱟ ᱥᱮ ᱵᱟᱝ ᱞᱟᱜᱟᱣ ᱠᱟᱜ ᱢᱮᱭᱟ? ᱪᱮᱫ ᱮᱢ ᱧᱟᱢ ᱠᱟᱜᱼᱟ? ᱡᱩᱫᱤ ᱞᱮ ᱧᱟᱢ ᱠᱮᱫ ᱢᱮᱭᱟ, ᱡᱩᱫᱤ ᱰᱤᱴᱮᱞᱥ ᱞᱮ ᱧᱟᱢ ᱠᱮᱭᱟ, ᱧᱟᱢ ᱠᱟᱱᱟ, ᱚᱱᱟ ᱮᱥᱴᱤ ᱡᱩᱫᱤ ᱢᱮᱱᱟᱜ ᱛᱟᱢᱟ, ᱚᱨ ᱚᱲᱮᱡ ᱛᱟᱢᱟ, ᱟᱢᱟᱜ ᱵᱚᱦᱚᱜ ᱢᱟᱱᱮ ᱜᱮᱡᱮᱨᱮᱫ ᱛᱟᱢᱟ, ᱚᱱᱟᱢ ᱵᱟᱲᱟᱭ ᱡᱚᱝ ᱠᱟᱱ ᱜᱮᱭᱟᱢ᱾ ᱯᱤᱫᱷᱩ ᱟᱨ ᱪᱷᱚᱱᱪᱷᱩᱱᱤ ᱠᱟᱱᱟᱭᱟᱢ, ᱵᱟᱢ ᱞᱚᱦᱚᱢᱚᱜ ᱠᱟᱱᱟ? ᱪᱷᱚᱱᱪᱷᱩᱱᱤ ᱠᱟᱱᱟᱭᱟᱢ, ᱢᱟᱹᱡᱩ ᱪᱷᱚᱱᱪᱷᱩᱱᱤ, ᱯᱮᱴ ᱠᱩᱪᱟᱹ ᱢᱮᱭᱟ ᱞᱟᱝ, ᱪᱮᱫ ᱮᱢ ᱧᱟᱢ ᱠᱟᱫᱟ, ᱦᱮᱸ? ᱜᱟᱭᱥ, ᱴᱷᱤᱠ ᱜᱮᱭᱟ, ᱱᱤᱝᱠᱟ ᱜᱮ ᱛᱮᱦᱮᱧ ᱫᱚᱵᱚᱱ ᱪᱷᱚᱱᱪᱷᱩᱱᱤ ᱫᱚᱵᱚᱱ ᱜᱷᱟᱱᱴᱟᱭ ᱜᱮᱭᱟ, ᱪᱮᱫᱟᱜ ᱥᱮ ᱟᱨᱦᱚᱸ ᱢᱮᱱᱟᱜ ᱠᱚᱣᱟ ᱞᱟᱹᱴᱩ ᱞᱟᱹᱴᱩ ᱪᱷᱚᱱᱪᱷᱩᱱᱤ ᱜᱷᱟᱱᱴᱟ ᱞᱮᱠᱟᱱ ᱦᱚᱲ ᱠᱚ᱾ ᱛᱚ ᱪᱚᱞᱚ ᱵᱚᱱ, ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱱᱮᱠᱥᱴ ᱵᱷᱤᱰᱤᱭᱳ ᱵᱚᱱ ᱧᱟᱯᱟᱢᱟ᱾ ᱡᱩᱫᱤ ᱵᱚᱱ ᱠᱩᱥᱤᱜ ᱠᱟᱱ ᱠᱷᱟᱱ ᱱᱚᱣᱟ video like, comment and subscribe ᱫᱚ ᱵᱟᱵᱚᱱ ᱦᱤᱲᱤᱧ ᱢᱟ, ᱟᱨ ᱥᱮᱭᱟᱨ, ᱡᱚᱛᱚ ᱜᱮ ᱵᱚᱱ ᱥᱮᱭᱟᱨ ᱢᱟ᱾ ᱪᱚᱞᱚ ᱵᱚᱱ, ᱛᱮᱦᱮᱧ ᱫᱚ ᱱᱤᱝᱠᱟ ᱜᱮ, ᱡᱚᱦᱟᱨ᱾